ᱡᱚᱦᱟᱨ ᱜᱟᱛᱮ ᱠᱚ, ᱱᱚᱣᱟ ᱛᱩᱢᱟᱹᱞ ᱟᱠᱷᱲᱟ ᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧᱟᱜ ᱵᱷᱤᱰᱤᱭᱳ ᱨᱮᱫᱚ ᱱᱟᱣᱟᱱᱟᱜ ᱟᱯᱰᱮᱴ ᱟᱹᱜᱩ ᱠᱟᱛᱮ ᱤᱧ ᱦᱮᱡ ᱟᱠᱟᱱᱟ᱾ ᱡᱷᱟᱲᱠᱷᱚᱸᱰ ᱯᱚᱱᱚᱛ ᱨᱤᱱᱤᱡ ᱢᱚᱱᱛᱨᱤ ᱪᱟᱢᱯᱟᱭ ᱥᱚᱨᱮᱱ ᱛᱟᱹᱠᱤᱱ ᱞᱟᱹᱭ ᱠᱮᱜᱼᱟ ᱡᱮ ᱡᱟᱢᱥᱮᱫᱽᱯᱩᱨ ᱨᱮ ᱯᱚᱱᱰᱤᱛ ᱨᱚᱜᱷᱩᱱᱟᱛᱷ ᱢᱩᱨᱢᱩ ᱤᱭᱩᱱᱤᱵᱷᱟᱨᱥᱤᱴᱤ ᱠᱚᱞᱮᱡᱽ ᱵᱮᱱᱟᱜᱼᱟ ᱟᱨ ᱚᱸᱰᱮ ᱢᱟᱪᱮᱫ ᱠᱚ ᱵᱟᱦᱟᱞᱤᱜᱼᱟ ᱟᱨ ᱚᱸᱰᱮ ᱫᱚ ᱚᱞ ᱪᱤᱠᱤ ᱛᱮ ᱯᱟᱲᱦᱟᱣ ᱦᱩᱭᱩᱜᱼᱟ᱾ ᱟᱨᱦᱚᱸ ᱠᱤᱱ ᱞᱟᱹᱭ ᱠᱮᱜᱼᱟ ᱡᱮ ᱱᱤᱛᱚᱜ ᱫᱚ ᱯᱨᱚᱛᱮᱠ ᱟᱛᱳ ᱨᱮ ᱢᱟᱹᱡᱷᱤ ᱟᱵᱟᱥ ᱵᱮᱱᱟᱜᱼᱟ᱾ ᱵᱷᱤᱛᱤᱨ ᱨᱮᱦᱚᱸ ᱢᱮᱱᱟᱜ ᱠᱚᱣᱟ, ᱵᱩᱨᱩ ᱞᱟᱛᱟᱨ ᱨᱮᱦᱚᱸ ᱢᱮᱱᱟᱜ ᱠᱚᱣᱟ, ᱵᱟᱹᱫᱽ ᱵᱟᱹᱭᱦᱟᱹᱲ ᱦᱚᱸᱠᱚ ᱵᱮᱱᱟᱣ ᱟᱠᱟᱫᱼᱟ, ᱢᱮᱱᱠᱷᱟᱱ ᱠᱟᱜᱚᱡᱽ ᱵᱟᱠᱚ ᱵᱮᱱᱟᱣ ᱟᱠᱟᱫᱼᱟ᱾ ᱚᱱᱟ ᱠᱷᱟᱹᱛᱤᱨ ᱛᱮ ᱟᱵᱚᱣᱟᱜ ᱫᱤᱥᱚᱢ, ᱟᱵᱚᱣᱟᱜ ᱵᱤᱨ, ᱟᱵᱚᱣᱟᱜ ᱫᱤᱥᱚᱢ, ᱱᱚᱣᱟ ᱦᱚᱸ ᱥᱴᱚᱞ ᱨᱮ ᱢᱮᱱᱟᱜᱼᱟ᱾ ᱟᱨ ᱟᱹᱰᱤ ᱦᱚᱲ ᱚᱱᱟ ᱫᱚ ᱫᱚᱨᱠᱷᱟᱥ ᱯᱮ ᱮᱢ ᱠᱟᱛᱮ ᱟᱯᱮᱭᱟᱜ ᱧᱩᱛᱩᱢ ᱛᱮ ᱡᱟᱦᱟᱸ ᱛᱤᱱᱟᱹᱜ ᱜᱮ 2 ᱮᱠᱚᱲ, 5 ᱮᱠᱚᱲ, 10 ᱮᱠᱚᱲ, ᱚᱱᱟ ᱯᱮ ᱧᱟᱢᱟ᱾ ᱪᱮᱫᱟᱜ ᱱᱚᱣᱟ ᱫᱷᱟᱹᱨᱛᱤ ᱫᱚ ᱠᱚᱭ ᱟᱨ ᱠᱤᱨᱤᱧ ᱠᱟᱛᱮ ᱵᱟᱵᱚᱱ ᱦᱟᱛᱟᱣ ᱟᱠᱟᱫ? ᱱᱚᱣᱟ ᱫᱷᱟᱹᱨᱛᱤ ᱫᱚ ᱥᱮᱫᱟᱭ ᱦᱟᱯᱲᱟᱢ ᱠᱚ ᱱᱚᱣᱟ ᱫᱷᱟᱹᱨᱛᱤ ᱫᱚ ᱵᱤᱨ ᱵᱩᱨᱩ ᱢᱟᱜ ᱴᱟᱺᱰᱤ ᱠᱟᱛᱮ ᱱᱚᱣᱟ ᱫᱤᱥᱚᱢ ᱫᱚᱠᱚ ᱞᱮᱵᱮᱫ ᱴᱩᱰ ᱦᱚᱴᱚ ᱟᱠᱟᱫᱼᱟ᱾ ᱵᱩᱨᱩ ᱨᱮᱦᱚᱸ ᱟᱵᱚᱣᱟᱜ ᱚᱫᱷᱤᱠᱟᱨ, ᱵᱟᱹᱫᱽ ᱵᱟᱹᱭᱦᱟᱹᱲ ᱨᱮᱦᱚᱸ ᱟᱵᱚᱣᱟᱜ ᱚᱫᱷᱤᱠᱟᱨ, ᱦᱟᱨ ᱡᱟᱭᱜᱟ ᱟᱵᱚᱣᱟᱜ ᱚᱫᱷᱤᱠᱟᱨ᱾ ᱟᱵᱚ ᱫᱚ ᱱᱚᱰᱮ ᱱᱚᱣᱟ ᱫᱷᱟᱹᱨᱛᱤ ᱨᱤᱱ, ᱱᱚᱣᱟ ᱫᱷᱟᱹᱨᱛᱤ ᱨᱮᱵᱚᱱ ᱚᱢᱚᱱ ᱟᱠᱟᱱᱟ, ᱦᱮᱡ ᱪᱟᱞ ᱦᱚᱲ ᱫᱚ ᱵᱟᱝ ᱠᱟᱱᱟ ᱵᱚᱱ᱾ ᱚᱱᱟᱛᱮ ᱥᱟᱱᱟᱢ ᱵᱚᱭᱦᱟ ᱠᱚ, ᱱᱚᱣᱟ ᱜᱮ ᱡᱟᱦᱟᱸᱭ ᱢᱟᱨᱮ ᱥᱚᱨᱠᱟᱨ ᱠᱚ ᱛᱟᱦᱮᱸ ᱠᱟᱱᱟ, ᱩᱯᱟᱹᱞ ᱵᱟᱦᱟ ᱠᱚ, ᱩᱱᱠᱩ ᱫᱚ ᱱᱚᱰᱮᱱ ᱠᱚ ᱟᱹᱫᱤᱵᱟᱹᱥᱤ, ᱱᱚᱰᱮᱱ ᱠᱚ ᱢᱩᱞᱵᱟᱥᱤ ᱞᱟᱹᱜᱤᱫ ᱩᱱᱠᱩᱣᱟᱜ ᱡᱟᱦᱟᱸ ᱫᱤᱥᱟᱹ ᱫᱚ ᱵᱟᱭ ᱛᱟᱦᱮᱸ ᱠᱟᱱᱟ᱾ ᱩᱱᱠᱩ ᱫᱚ ᱪᱮᱫ ᱞᱮᱠᱟ ᱱᱚᱰᱮᱱᱟᱜ ᱠᱷᱚᱱᱤᱡᱽ ᱥᱚᱢᱯᱚᱫᱟ ᱞᱩᱴ ᱠᱟᱛᱮ ᱜᱩᱡᱽᱨᱟᱴ, ᱵᱳᱢᱵᱟᱭ, ᱢᱚᱦᱟᱨᱟᱥᱴᱨᱚ, ᱫᱤᱞᱞᱤ, ᱩᱱᱠᱩ ᱫᱚ ᱚᱲᱟᱜ ᱠᱚ ᱵᱮᱱᱟᱣᱟ ᱟᱨ ᱱᱚᱰᱮᱱ ᱦᱚᱲ ᱫᱚ ᱜᱩᱛᱤ ᱠᱟᱹᱲᱢᱤ ᱞᱮᱠᱟ ᱛᱟᱦᱮᱱ ᱢᱮ᱾ ᱚᱱᱟᱛᱮ ᱱᱚᱣᱟ ᱫᱚ ᱟᱵᱚᱣᱟᱜ ᱥᱚᱨᱠᱟᱨ ᱵᱮᱱᱟᱣ ᱠᱟᱛᱮ 4 ᱥᱮᱨᱢᱟ ᱨᱮ 2 ᱥᱮᱨᱢᱟ ᱵᱟᱵᱚᱱ ᱠᱟᱹᱢᱤ ᱞᱟᱜᱼᱟ ᱠᱳᱨᱳᱱᱟ ᱠᱷᱟᱹᱛᱤᱨ ᱛᱮ᱾ 2 ᱥᱮᱨᱢᱟ ᱨᱮ ᱱᱩᱱᱟᱹᱜ ᱰᱷᱮᱨ ᱵᱚᱱ ᱠᱟᱹᱢᱤ ᱠᱮᱜᱼᱟ, ᱢᱩᱠᱠᱷᱚᱢᱚᱱᱛᱨᱤ, ᱡᱮ ᱚᱠᱚᱭ ᱦᱚᱸ ᱱᱤᱛᱚᱝ ᱨᱮᱸᱜᱮᱡ ᱚᱨᱮᱡ ᱚᱠᱚᱭ ᱦᱚᱸ ᱦᱟᱨ ᱚᱲᱟᱜ ᱨᱮ 2000 ᱠᱷᱚᱱ 3000 ᱯᱮᱱᱥᱚᱱ ᱯᱩᱭᱥᱟᱹ ᱥᱮᱴᱮᱨᱚᱜ ᱠᱟᱱᱟ᱾ ᱛᱤᱥ ᱦᱚᱸ ᱡᱟᱦᱟᱸᱭ ᱵᱟᱠᱚ ᱧᱮᱞ ᱞᱟᱜᱼᱟ 1000 ᱴᱟᱠᱟ, ᱛᱮᱦᱮᱧ ᱩᱱᱠᱩ ᱚᱲᱟᱜ ᱨᱮᱦᱚᱸ ᱛᱮᱦᱮᱧ ᱯᱩᱭᱥᱟᱹ ᱥᱮᱴᱮᱨ ᱠᱮᱜᱼᱟᱭ ᱡᱮ ᱛᱮᱦᱮᱧ ᱟᱹᱥᱩᱞᱚᱜ ᱢᱟᱵᱚᱱ᱾ ᱟᱨ ᱱᱚᱣᱟ ᱫᱷᱩᱲᱤ ᱫᱷᱟᱹᱨᱛᱤ ᱫᱚ ᱟᱵᱚᱣᱟᱜ ᱠᱟᱱᱟ, ᱱᱚᱰᱮ ᱛᱤᱥ ᱦᱚᱸ ᱨᱮᱸᱜᱮᱡ ᱛᱮ ᱟᱞᱚᱵᱚᱱ ᱡᱟᱹᱯᱤᱫ ᱢᱟ᱾ ᱡᱟᱦᱟᱸᱭ ᱥᱚᱨᱠᱟᱨ 11 ᱞᱟᱠᱷ ᱨᱟᱥᱚᱱ ᱠᱟᱨᱰ ᱮ ᱵᱚᱱᱫ ᱞᱟᱜᱼᱟ, 11 ᱞᱟᱠᱷ᱾ ᱚᱱᱟᱛᱮ ᱟᱵᱚ ᱡᱩᱵᱚ ᱢᱩᱠᱷᱭᱚᱢᱚᱱᱛᱨᱤ ᱦᱮᱡ ᱮᱱᱠᱷᱟᱱ 20 ᱞᱟᱠᱷ ᱠᱷᱚᱱᱟᱜ ᱦᱚᱸ ᱡᱟᱹᱥᱛᱤ ᱦᱟᱨᱟ ᱨᱟᱥᱚᱱ ᱠᱟᱨᱰ ᱮ ᱵᱮᱱᱟᱣᱟᱫ ᱠᱚᱣᱟ᱾ ᱱᱚᱣᱟ ᱫᱷᱟᱹᱨᱛᱤ ᱨᱤᱱ ᱧᱮᱞ ᱠᱮᱜᱼᱟᱭ ᱟᱹᱛᱩ ᱫᱤᱥᱚᱢ ᱨᱮ ᱟᱵᱚ ᱦᱚᱲ ᱵᱮᱥ ᱥᱟᱺᱦᱤᱡ ᱪᱟᱥ ᱦᱚᱸ ᱵᱟᱭ ᱦᱩᱭᱩᱜ ᱠᱟᱱᱟ, ᱨᱮᱸᱜᱮᱡ ᱠᱚᱛᱮ ᱠᱚ ᱜᱤᱛᱤᱡ ᱠᱟᱱᱟ᱾ ᱚᱱᱟᱛᱮ 20 ᱞᱟᱠᱷ ᱠᱷᱚᱱᱟᱜ ᱡᱟᱹᱥᱛᱤ ᱦᱟᱨᱟ ᱨᱟᱥᱚᱱ ᱠᱟᱨᱰ ᱵᱚᱱ ᱵᱮᱱᱟᱣᱟᱫ ᱵᱚᱱᱟᱭ, ᱛᱟᱠᱮ ᱛᱤᱥ ᱦᱚᱸ ᱨᱮᱸᱜᱮᱡ ᱛᱮ ᱤᱧᱤᱡ ᱟᱭᱳ ᱵᱟᱵᱟ ᱪᱮ ᱤᱧᱤᱡ ᱵᱚᱭᱦᱟ ᱢᱤᱥᱨᱟ ᱟᱞᱚ ᱠᱚ ᱛᱟᱦᱮᱱ ᱢᱟ᱾ ᱚᱠᱚᱭ ᱱᱚᱣᱟ ᱫᱚ ᱫᱤᱥᱟᱹ ᱞᱮᱜᱼᱟ? ᱩᱱᱠᱩ ᱢᱟ 11 ᱞᱟᱠᱷ ᱨᱟᱥᱚᱱ ᱠᱟᱨᱰ ᱠᱚ ᱵᱚᱱᱫ ᱜᱤᱰᱤ ᱠᱟᱫᱟ, 6-7 ᱦᱟᱡᱟᱨ ᱯᱨᱟᱭᱢᱟᱨᱤ ᱥᱠᱩᱞ ᱠᱚ ᱵᱚᱱᱫ ᱠᱟᱫᱟ, ᱡᱮ ᱱᱚᱰᱮᱱ ᱠᱚ ᱟᱹᱫᱤᱵᱟᱹᱥᱤ, ᱱᱚᱰᱮᱱ ᱠᱚ ᱢᱩᱞᱵᱟᱥᱤ ᱫᱚ ᱟᱞᱚ ᱠᱚ ᱯᱟᱲᱦᱟᱣ ᱫᱟᱲᱮᱭᱟᱜ ᱢᱟ, ᱱᱩᱠᱩ ᱫᱚ ᱵᱚᱠᱟ ᱠᱚ ᱛᱟᱦᱮᱱ ᱢᱟ ᱟᱨ ᱱᱩᱠᱩ ᱫᱚ ᱜᱩᱛᱤ ᱠᱟᱹᱲᱢᱤ ᱨᱮᱜᱮ ᱠᱚ ᱛᱟᱦᱮᱱ ᱢᱟ᱾ ᱚᱱᱟᱛᱮ ᱨᱟᱡᱽ ᱵᱮᱱᱟᱣ ᱵᱟᱫᱽ ᱨᱮ ᱱᱤᱛᱚᱝ ᱫᱚ ᱟᱵᱚᱣᱟᱜ ᱡᱷᱟᱲᱠᱷᱚᱸᱰ ᱨᱟᱡᱽ ᱦᱩᱭ ᱵᱟᱫᱽ ᱨᱮ ᱱᱤᱛᱚᱝ ᱮᱱᱟᱜ ᱵᱩᱡᱷᱟᱹᱜ ᱠᱟᱱᱟ ᱡᱮ ᱱᱩᱱᱟᱹᱜ ᱟᱭᱢᱟ ᱦᱚᱲ ᱵᱚᱱ ᱡᱟᱨᱣᱟ ᱟᱠᱟᱱᱟ ᱟᱨ ᱡᱚᱛᱚ ᱦᱚᱲᱟᱜ ᱜᱮ ᱞᱟᱹᱠᱛᱤ, ᱡᱚᱛᱚ ᱦᱚᱲᱟᱜ ᱜᱮ ᱡᱟᱦᱟᱸ ᱞᱟᱹᱠᱛᱤ ᱚᱱᱟ ᱜᱮ ᱥᱚᱢᱟᱫᱷᱟᱱᱚᱜ ᱠᱟᱱᱟ᱾ ᱯᱮᱱᱥᱚᱱ ᱟᱛᱳ ᱨᱮ ᱢᱤᱫᱴᱟᱝ ᱵᱟᱨᱭᱟ ᱡᱩᱫᱤ ᱢᱮᱱᱟᱜ ᱠᱷᱟᱱ, ᱵᱟᱝᱠᱷᱟᱱ ᱢᱮᱠᱥᱤᱢᱟᱢ ᱦᱚᱲ ᱡᱚᱛᱚ ᱠᱚ ᱧᱟᱢ ᱠᱮᱜᱼᱟ᱾ ᱠᱟᱹᱱᱩᱱᱮ ᱵᱮᱱᱟᱣ ᱠᱮᱜᱼᱟ ᱦᱮᱢᱚᱱᱛ ᱥᱚᱨᱮᱱ ᱥᱚᱨᱠᱟᱨ ᱫᱚ, ᱡᱮ ᱤᱧᱤᱡ ᱨᱮᱸᱜᱮᱡ ᱚᱨᱮᱡ, ᱨᱮᱸᱜᱮᱡ ᱛᱮ ᱟᱞᱚ ᱠᱚ ᱛᱟᱦᱮᱱ ᱢᱟ, ᱩᱱᱠᱩᱣᱟᱜ ᱛᱤ ᱨᱮᱦᱚᱸ ᱯᱩᱭᱥᱟᱹ ᱥᱮᱴᱮᱨᱚᱜ ᱢᱟ᱾ ᱚᱱᱟᱛᱮ ᱡᱚᱛᱚ ᱦᱚᱲ ᱱᱤᱛᱚᱝ ᱫᱚ ᱯᱮᱱᱥᱚᱱ ᱠᱚ ᱧᱟᱢᱮᱜᱼᱟ, ᱚᱠᱚᱭ ᱵᱤᱪᱚᱞᱤᱭᱟᱹ ᱦᱚᱸ ᱡᱚᱨᱩᱨᱟᱛ ᱵᱟᱹᱱᱩᱜᱼᱟ᱾ ᱛᱮᱦᱮᱧ ᱠᱚ ᱫᱚᱨᱠᱷᱟᱥᱮᱫ ᱠᱷᱟᱱ ᱛᱮᱦᱮᱧ ᱜᱮ ᱛᱟᱠᱚ ᱯᱮᱱᱥᱚᱱ ᱥᱤᱠᱨᱤᱛᱚᱜ ᱠᱟᱱᱟ, ᱧᱟᱢᱮᱜᱼᱟ ᱠᱚ᱾ ᱱᱚᱣᱟ ᱜᱮᱛᱚ ᱥᱚᱨᱠᱟᱨ ᱢᱟ᱾ ᱚᱱᱟ ᱥᱟᱶ ᱥᱟᱶᱛᱮ ᱟᱹᱰᱤ ᱞᱮᱠᱟᱱ ᱟᱠᱚ ᱟᱨᱚ ᱠᱤᱱ ᱞᱟᱹᱭ ᱟᱵᱚᱱᱟ ᱱᱟᱦᱟᱜ᱾ ᱟᱹᱞᱤᱧ ᱡᱩᱫᱤ ᱡᱚᱛᱚᱣᱟᱜ ᱞᱤᱧ ᱢᱮᱱᱟ, ᱟᱹᱰᱤ ᱴᱟᱭᱤᱢ ᱞᱟᱜᱟᱜᱼᱟ, ᱟᱹᱰᱤ ᱫᱤᱱ ᱵᱟᱫ ᱵᱚᱱ ᱧᱟᱯᱟᱢ ᱟᱠᱟᱱᱟ᱾ ᱢᱮᱱᱠᱷᱟᱱ ᱱᱚᱣᱟ ᱫᱤᱥᱚᱢ ᱨᱮ ᱱᱤᱛᱚᱝ ᱫᱚ ᱡᱟᱦᱟᱸᱭ ᱠᱚ ᱱᱚᱣᱟ ᱫᱤᱥᱚᱢ ᱨᱮ ᱢᱟᱲᱟᱝ ᱠᱚ ᱛᱟᱦᱮᱸ, ᱨᱟᱡᱽ ᱠᱚ ᱪᱟᱞᱟᱣ ᱟᱠᱟᱫᱼᱟ, ᱡᱷᱟᱲᱠᱷᱚᱸᱰ ᱫᱚ ᱵᱟᱠᱚ ᱢᱮᱱᱮᱫ ᱛᱟᱦᱮᱸᱫ, ᱩᱱᱠᱩ ᱫᱚ ᱵᱚᱱᱟᱧᱪᱚᱞ ᱠᱚ ᱢᱮᱱᱮᱫ ᱛᱟᱦᱮᱸᱫ᱾ ᱟᱵᱚᱣᱟᱜ ᱱᱟᱜᱟᱢ ᱠᱚ ᱢᱮᱴᱟᱣᱮᱫᱼᱟ᱾ ᱱᱩᱭ ᱢᱩᱠᱠᱷᱚᱢᱚᱱᱛᱨᱤ ᱜᱮ ᱟᱵᱚᱣᱟᱜ ᱚᱞ ᱪᱤᱠᱤ, ᱟᱵᱚᱣᱟᱜ ᱡᱚᱱᱡᱟᱛᱤ ᱵᱷᱟᱥᱟ, ᱱᱚᱣᱟ ᱵᱚᱱ ᱞᱟᱦᱟᱱ ᱫᱟᱲᱮᱭᱟᱜ ᱢᱟ, ᱯᱚᱱᱰᱤᱛ ᱨᱚᱜᱷᱩᱱᱟᱛᱷ ᱢᱩᱨᱢᱩ ᱵᱤᱥᱥᱚᱵᱤᱫᱽᱫᱟᱞᱚᱭ ᱡᱟᱢᱥᱮᱫᱽᱯᱩᱨ ᱨᱮᱜᱮ ᱠᱤᱱ ᱥᱤᱠᱨᱤᱛᱤ ᱟᱠᱟᱫᱼᱟ᱾ ᱟᱹᱰᱤ ᱥᱚᱸᱜᱮ ᱱᱟᱜ ᱚᱸᱰᱮ ᱦᱚᱸ ᱢᱟᱪᱮᱫ ᱦᱚᱸᱠᱚ ᱵᱟᱦᱟᱞᱤᱜᱼᱟ, ᱟᱨ ᱢᱟᱪᱮᱫ ᱵᱟᱦᱟᱞᱤ ᱠᱟᱛᱮᱫ ᱟᱵᱚᱣᱟᱜ ᱟᱲᱟᱝ ᱛᱮ, ᱟᱵᱚᱣᱟᱜ ᱥᱠᱨᱤᱯᱴ ᱛᱮ ᱚᱞ ᱯᱟᱲᱦᱟᱣ ᱦᱚᱸ ᱥᱩᱨᱩᱜᱼᱟ ᱱᱟᱜ᱾ ᱱᱚᱣᱟ ᱦᱚᱸ ᱠᱟᱹᱢᱤ ᱠᱚᱨᱟᱭ ᱜᱚᱴᱟ ᱟᱠᱟᱫᱼᱟ ᱢᱩᱠᱠᱷᱚᱢᱚᱱᱛᱨᱤ ᱫᱚ, ᱡᱮ ᱪᱮᱫ ᱞᱮᱠᱟᱛᱮ ᱟᱵᱚᱣᱟᱜ ᱟᱲᱟᱝ, ᱟᱵᱚᱣᱟᱜ ᱥᱠᱨᱤᱯᱴ ᱞᱟᱦᱟᱱᱛᱤᱜᱼᱟ᱾ ᱱᱚᱣᱟ ᱫᱚ ᱥᱮᱫᱟᱭ ᱟᱵᱚᱨᱤᱱ ᱦᱟᱯᱲᱟᱢ ᱠᱚ ᱱᱚᱣᱟ ᱥᱠᱨᱤᱯᱴ ᱯᱚᱱᱰᱤᱛ ᱨᱚᱜᱷᱩᱱᱟᱛᱷ ᱢᱩᱨᱢᱩᱭ ᱱᱚᱣᱟ ᱫᱷᱟᱹᱨᱛᱤ ᱨᱮ ᱟᱵᱤᱥᱠᱟᱨ ᱦᱚᱴᱚ ᱟᱠᱟᱫ᱾ ᱟᱵᱚᱣᱟᱜ ᱟᱲᱟᱝ ᱚᱠᱟᱨᱮ ᱜᱟᱹᱦᱞᱟᱹ ᱞᱟᱜᱟᱜᱼᱟ, ᱚᱠᱟᱨᱮ ᱢᱩ ᱴᱩᱰᱟᱹᱜ ᱞᱟᱜᱟᱜᱼᱟ, ᱚᱱᱟ ᱫᱚ ᱟᱵᱚᱣᱟᱜ ᱥᱠᱨᱤᱯᱴ ᱨᱮᱜᱮ ᱚᱱᱟ ᱫᱚ ᱧᱟᱢᱚᱜᱼᱟ᱾ ᱚᱱᱟᱛᱮ ᱚᱱᱠᱟᱱ ᱚᱱᱠᱟᱱ ᱠᱟᱹᱢᱤ ᱠᱤᱱ ᱮᱦᱚᱵ ᱟᱠᱟᱫ᱾ ᱟᱨ ᱯᱨᱚᱛᱮᱠ ᱚᱲᱟᱜ ᱨᱮ, ᱯᱨᱚᱛᱮᱠ ᱟᱹᱛᱩ ᱨᱮ ᱢᱟᱹᱡᱷᱤ ᱦᱟᱲᱟᱢ ᱥᱟᱛᱮ ᱞᱟᱛᱟᱨ ᱨᱮᱠᱚ ᱵᱤᱪᱟᱹᱨᱮᱫ ᱛᱟᱦᱮᱸᱫ᱾ ᱱᱤᱛᱚᱝ ᱫᱚ ᱯᱨᱚᱛᱮᱠ ᱟᱹᱛᱩ ᱨᱮ ᱢᱟᱹᱡᱷᱤ ᱟᱣᱟᱥ 25 ᱞᱟᱠᱷ ᱛᱮ ᱵᱮᱱᱟᱜᱼᱟ᱾ ᱟᱨ ᱚᱸᱰᱮ ᱜᱮ ᱯᱮ ᱵᱤᱪᱟᱹᱨᱟ ᱥᱟᱱᱟᱢ ᱢᱟᱹᱡᱷᱤ ᱠᱚ, ᱢᱚᱬᱮ ᱦᱚᱲ ᱠᱚ, ᱠᱷᱮᱨᱣᱟᱲ ᱦᱚᱯᱚᱱ ᱠᱚ, ᱡᱷᱟᱲᱠᱷᱚᱸᱰ ᱨᱤᱱ ᱟᱹᱫᱤᱵᱟᱹᱥᱤ ᱠᱚ, ᱛᱟᱠᱤ ᱛᱤᱥ ᱦᱚᱸ ᱫᱟᱨᱮ ᱵᱩᱴᱟᱹ ᱨᱮᱫᱚ ᱵᱟᱝ ᱜᱮ, ᱟᱵᱚ ᱦᱚᱸ ᱱᱤᱛᱚᱝ ᱫᱚ ᱟᱵᱚᱣᱟᱜ ᱵᱤᱪᱟᱹᱨ ᱚᱲᱟᱜ ᱨᱮᱵᱚᱱ ᱵᱤᱪᱟᱹᱨᱟ᱾ ᱥᱚᱢᱟᱡᱽ ᱪᱮᱫ ᱠᱟᱱ, ᱥᱟᱶᱛᱟ ᱪᱮᱫ ᱠᱟᱱ, ᱟᱹᱨᱤᱪᱟᱹᱞᱤ ᱪᱮᱫ ᱠᱟᱱ, ᱫᱤᱥᱚᱢ ᱨᱮᱭᱟᱜ ᱠᱟᱛᱷᱟ ᱛᱤᱨᱮᱵᱚᱱ ᱠᱟᱛᱷᱟᱭᱟ᱾ ᱱᱚᱣᱟ ᱫᱤᱥᱚᱢ ᱫᱚ ᱟᱵᱚᱣᱟᱜ ᱫᱤᱥᱚᱢ, ᱛᱤᱥ ᱦᱚᱸ ᱵᱟᱨ ᱫᱷᱟᱣ ᱫᱚ ᱟᱨ ᱵᱟᱵᱚᱱ ᱟᱫ ᱨᱩᱣᱟᱹᱲᱟ, ᱵᱟᱠᱷᱟᱱ ᱛᱤᱥ ᱦᱚᱸ ᱵᱟᱵᱚᱱ ᱧᱟᱢ ᱨᱩᱣᱟᱹᱲᱟ᱾